ᱮᱛᱚᱦᱚᱵ ᱨᱮᱢᱟ ᱡᱚᱦᱟᱨ ᱜᱮ ᱥᱟᱱᱟᱢ ᱠᱚ, ᱥᱟᱶᱛᱮ ᱥᱟᱹᱜᱩᱱ ᱫᱟᱨᱟᱢ ᱛᱟᱦᱮᱱ ᱠᱟᱱᱟ ᱟᱵᱚᱣᱟᱜ ᱱᱚᱣᱟ ᱪᱮᱱᱮᱞ ᱨᱮ᱾ ᱟᱨ ᱡᱟᱣ ᱞᱮᱠᱟᱜᱮ ᱛᱮᱦᱮᱧ ᱦᱚᱸ ᱢᱤᱫ ᱱᱟᱯᱟᱭ ᱵᱷᱤᱰᱤᱭᱳ ᱟᱹᱜᱩ ᱟᱛᱮ ᱞᱤᱧ ᱦᱮᱡ ᱥᱮᱴᱮᱨ ᱩᱛᱟᱹᱨ ᱟᱠᱟᱱᱟ᱾ ᱟᱹᱰᱤ ᱨᱟᱹᱥᱠᱟᱹ ᱠᱷᱚᱵᱚᱨ ᱨᱮᱱᱟᱜ ᱤᱧ ᱞᱟᱹᱭ ᱟᱯᱮᱭᱟ ᱱᱚᱣᱟ ᱛᱮᱦᱮᱧᱟᱜ ᱵᱷᱤᱰᱤᱭᱳ ᱨᱮᱫᱚ, ᱚᱱᱟ ᱦᱚᱸ ᱟᱞᱮ ᱟᱹᱛᱩ ᱱᱟᱨᱚᱱᱯᱩᱨ ᱨᱮᱱᱟᱜ, ᱡᱟᱦᱟᱸ ᱪᱮ ᱱᱤᱭᱟᱹ ᱫᱷᱟᱣ ᱡᱟᱦᱟᱸ ᱞᱮᱠᱟ ᱟᱹᱰᱤ ᱱᱟᱯᱟᱭ ᱛᱮᱜᱮ ᱛᱟᱵᱚᱱ ᱡᱟᱦᱟᱸ ᱞᱟᱠᱷ ᱴᱟᱠᱟ ᱯᱷᱩᱴᱵᱚᱞ ᱴᱩᱨᱱᱟᱢᱮᱱᱴ ᱦᱩᱭ ᱥᱟᱹᱛ ᱮᱱᱟ, ᱛᱚ ᱚᱱᱠᱟᱜᱮ ᱦᱤᱡᱩᱜ ᱠᱟᱱ ᱵᱚᱨᱥᱚ ᱢᱮᱱᱫᱚ 2026 ᱵᱟᱠᱷᱨᱟ ᱦᱚᱸ ᱥᱟᱡᱟᱣ ᱥᱟᱯᱲᱟᱣ ᱠᱟᱜᱼᱟ ᱞᱮ᱾ ᱛᱚ ᱚᱱᱟᱜᱤᱧ ᱞᱟᱹᱭ ᱟᱵᱚᱱᱟ ᱱᱚᱣᱟ ᱛᱮᱦᱮᱧᱟᱜ ᱵᱷᱤᱰᱤᱭᱳ ᱨᱮᱫᱚ, ᱱᱤᱭᱟᱹ ᱫᱷᱟᱣ ᱛᱤᱱᱟᱹᱜ ᱴᱤ ᱴᱤᱢ ᱠᱷᱚᱱᱟᱜ ᱠᱷᱚᱡᱽ ᱟᱠᱟᱫᱼᱟ ᱞᱮ ᱟᱨ ᱵᱟᱝ ᱱᱟᱦᱟᱜ ᱰᱤᱢᱟᱱᱰ ᱟᱠᱟᱫᱼᱟ ᱞᱮ, ᱥᱟᱶᱛᱮ ᱮᱱᱴᱨᱤ ᱯᱷᱤ ᱱᱤᱭᱟᱹ ᱫᱷᱟᱣ ᱚᱠᱟ ᱞᱮᱠᱟ ᱫᱚᱦᱚ ᱟᱠᱟᱱᱟ ᱟᱨ ᱯᱨᱟᱭᱤᱡᱽ ᱠᱚ ᱪᱮᱫ ᱞᱮᱠᱟ ᱱᱟᱦᱟᱜ ᱢᱮᱱᱟᱜ ᱟᱠᱟᱫᱼᱟ᱾ ᱛᱚ ᱱᱚᱣᱟ ᱫᱚ ᱱᱟᱦᱟᱜ ᱡᱟᱦᱟᱸ ᱪᱮ ᱵᱟᱲᱟᱭ ᱟᱠᱟᱫ ᱜᱮᱭᱟ ᱵᱚᱱ ᱯᱟᱞᱮᱱᱚᱜ ᱥᱟᱱᱟᱢ ᱫᱤᱥᱚᱢ ᱦᱚᱲ ᱠᱚ, ᱱᱚᱣᱟ ᱫᱚ ᱱᱟᱦᱟᱜ ᱵᱟᱦᱟ ᱯᱟᱛᱟ ᱤᱫᱤ ᱠᱟᱛᱮ ᱜᱮ ᱱᱟᱦᱟᱜ ᱛᱟᱵᱚᱱ ᱱᱚᱣᱟ ᱯᱷᱩᱴᱵᱚᱞ ᱴᱩᱨᱱᱟᱢᱮᱱᱴ ᱫᱚ ᱦᱩᱭ ᱥᱟᱹᱛᱚᱜ ᱠᱟᱱᱟ᱾ ᱢᱟᱱᱮ ᱡᱟᱦᱟᱸ ᱟᱵᱚᱣᱟᱜ ᱢᱮᱱᱟᱜ ᱟᱠᱟᱫ ᱛᱟᱵᱚᱱ, ᱡᱟᱦᱟᱸ ᱪᱮ ᱵᱟᱦᱟ ᱵᱚᱸᱜᱟ ᱵᱩᱨᱩ ᱢᱮᱱᱟᱜ ᱟᱠᱟᱫᱼᱟ, ᱛᱚ ᱚᱱᱟ ᱵᱟᱦᱟ ᱵᱚᱸᱜᱟ ᱯᱚᱨᱮ ᱯᱚᱨᱮ ᱜᱮ ᱛᱟᱵᱚᱱ ᱡᱟᱦᱟᱸ ᱪᱮ ᱱᱚᱣᱟ ᱯᱷᱩᱴᱵᱚᱞ ᱴᱩᱨᱱᱟᱢᱮᱱᱴ ᱫᱚ ᱱᱟᱦᱟᱜ ᱫᱚᱦᱚᱜ ᱠᱟᱱᱟ ᱡᱚᱛᱚ ᱫᱷᱟᱣ ᱜᱮ, ᱡᱟᱦᱟᱸ ᱪᱮ ᱯᱷᱩᱴᱵᱚᱞ ᱮᱱᱮᱡ ᱦᱚᱸ ᱛᱟᱦᱮᱱ ᱠᱟᱱᱟ, ᱚᱱᱟ ᱥᱟᱶᱛᱮ ᱡᱟᱦᱟᱸ ᱪᱮ ᱥᱯᱳᱨᱴᱥ ᱠᱚ ᱛᱟᱦᱮᱱ ᱠᱟᱱᱟ, ᱮᱱᱮᱡ ᱥᱮᱨᱮᱧ ᱠᱚ ᱛᱟᱦᱮᱱ ᱠᱟᱱᱟ, ᱟᱵᱚᱣᱟᱜ ᱥᱟᱶᱛᱟ ᱨᱮᱱᱟᱜ ᱞᱚᱝ ᱰᱨᱟᱢᱟ ᱠᱚᱦᱚᱸ ᱛᱟᱦᱮᱱ ᱠᱟᱱᱟ᱾ ᱛᱚ ᱚᱱᱟ ᱤᱫᱤ ᱠᱟᱛᱮ ᱜᱮ ᱱᱟᱦᱟᱜ ᱛᱟᱵᱚᱱ ᱱᱚᱣᱟ ᱯᱨᱳᱜᱨᱟᱢ ᱫᱚ ᱦᱩᱭᱩᱜ ᱠᱟᱱᱟ᱾ ᱞᱟᱹᱭ ᱟᱵᱚᱱ ᱠᱟᱹᱱᱟᱹᱧ ᱱᱚᱣᱟ ᱛᱮᱦᱮᱧᱟᱜ ᱵᱷᱤᱰᱤᱭᱳ ᱨᱮᱫᱚ ᱮᱛᱚᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ᱾ ᱪᱮᱱᱮᱞ ᱨᱮᱯᱮ ᱱᱟᱣᱟ ᱜᱮ ᱠᱷᱟᱱ ᱫᱚ ᱱᱤᱦᱟᱹᱛ ᱟᱵᱚᱣᱟᱜ ᱪᱮᱱᱮᱞ ᱥᱟᱵᱥᱠᱨᱟᱭᱤᱵ ᱯᱮ, ᱪᱮᱫᱟᱜ ᱥᱮ ᱱᱚᱝᱠᱟ ᱜᱮ ᱟᱨᱚ ᱵᱷᱤᱰᱤᱭᱳ ᱦᱮᱡ ᱟᱠᱟ ᱜᱮ ᱛᱟᱦᱮᱱᱟ᱾ ᱛᱚ ᱴᱷᱤᱠ ᱜᱮᱭᱟ, ᱫᱮᱞᱟ ᱛᱚᱵᱮ ᱡᱟᱹᱥᱛᱤ ᱵᱟᱝ ᱜᱷᱟᱹᱲᱤ ᱠᱟᱛᱮ ᱱᱚᱣᱟ ᱛᱮᱦᱮᱧᱟᱜ ᱵᱷᱤᱰᱤᱭᱳ ᱵᱚ ᱧᱮᱞ ᱩᱛᱟᱹᱨ ᱠᱟᱜ ᱞᱮᱜᱮ᱾ 46th year, once again, ᱵᱟᱦᱟ ᱯᱟᱛᱟ ᱫᱷᱟᱢᱟᱠᱟ, ᱵᱤᱫᱩ ᱪᱟᱸᱫᱟᱱ Champions Trophy 2026 at BCMC Naranpur, Post Office, Sanbhundu, PS Tiring, ᱟᱵᱚ ᱱᱚᱣᱟ ᱢᱚᱭᱩᱨᱵᱷᱚᱸᱡᱽ, ᱳᱰᱤᱥᱟ ᱜᱮ᱾ ᱛᱟᱹᱨᱤᱠᱷ ᱫᱚ ᱯᱟᱲᱟᱜ ᱠᱟᱱᱟ 24th and 25 February 2026, 24-25 February 2026᱾ ᱟᱨ ᱴᱤᱢ ᱞᱤᱢᱤᱴ ᱫᱚ ᱱᱟᱜ ᱠᱷᱚᱡᱚᱜ ᱠᱟᱱᱟᱞᱮ, 16ᱴᱤ ᱴᱤᱢ ᱱᱟᱜ ᱠᱚ ᱠᱷᱚᱡᱚᱜ ᱠᱟᱱᱟ᱾ ᱮᱱᱴᱨᱤ ᱯᱷᱤ ᱫᱚ ᱢᱮᱱᱟᱜ ᱟᱠᱟᱫᱼᱟ 29,999 ᱴᱟᱠᱟ, ᱯᱷᱩᱞ ᱯᱮᱰ ᱜᱮ ᱱᱟᱜ᱾ Last date of entry fee ᱫᱚ ᱢᱮᱱᱟᱜ ᱟᱠᱟᱫᱼᱟ 20 ᱡᱟᱱᱩᱣᱟᱨᱤ 2026 ᱫᱷᱟᱹᱵᱤᱡ ᱥᱟᱵᱚᱜᱚᱜᱼᱟ᱾ ᱟᱨ ᱥᱤᱨᱯᱟᱹ ᱡᱩᱫᱤ ᱵᱚᱱ ᱧᱮᱞ ᱠᱷᱟᱱ ᱫᱚ ᱯᱨᱟᱭᱤᱡᱽ ᱢᱮᱱᱟᱜ ᱟᱠᱟᱫᱼᱟ, ᱮᱛᱚᱦᱚᱵ ᱥᱤᱨᱯᱟᱹ 3 ᱞᱟᱠᱷ ᱴᱟᱠᱟ ᱥᱟᱶᱛᱮ ᱴᱨᱚᱯᱷᱤ, ᱫᱚᱥᱟᱨ ᱥᱤᱨᱯᱟᱹ 2 ᱞᱟᱠᱷ ᱴᱟᱠᱟ ᱥᱟᱶᱛᱮ ᱴᱨᱚᱯᱷᱤ, ᱛᱮᱥᱟᱨ ᱥᱤᱨᱯᱟᱹ 1 ᱞᱟᱠᱷ ᱴᱟᱠᱟ, ᱯᱩᱱᱟᱜ ᱥᱤᱨᱯᱟᱹ 1 ᱞᱟᱠᱷ ᱴᱟᱠᱟ ᱢᱮᱱᱟᱜ ᱟᱠᱟᱫᱼᱟ᱾ ᱛᱚ ᱱᱚᱜᱼᱚ ᱱᱚᱝᱠᱟ 16ᱴᱤ ᱴᱤᱢ ᱨᱮ ᱪᱟᱨᱴᱤ ᱯᱨᱟᱭᱤᱡᱽ ᱢᱮᱱᱟᱜ ᱟᱠᱟᱫᱼᱟ, 3 ᱞᱟᱠᱷ, 2 ᱞᱟᱠᱷ, 1 ᱞᱟᱠᱷ, 1 ᱞᱟᱠᱷ᱾ ᱴᱳᱴᱟᱞ ᱛᱟᱵᱚᱱ ᱦᱩᱭᱩᱜ ᱠᱟᱱᱟ 7 ᱞᱟᱠᱷ ᱴᱟᱠᱟ ᱨᱮᱱᱟᱜ ᱥᱤᱨᱯᱷᱟᱹ ᱨᱮ ᱢᱮᱱᱟᱜ ᱟᱠᱟᱫᱼᱟ᱾ ᱚᱱᱟ ᱥᱟᱶᱛᱮ ᱡᱩᱫᱤ ᱵᱚᱱ ᱧᱮᱞ ᱠᱷᱟᱱ ᱫᱚ ᱤᱱᱰᱤᱵᱷᱤᱡᱩᱣᱟᱞ ᱯᱨᱟᱭᱤᱡᱽ ᱦᱚᱸ ᱟᱹᱰᱤ ᱱᱟᱯᱟᱭ ᱜᱮ ᱥᱟᱡᱟᱣ ᱥᱟᱯᱲᱟᱣ ᱟᱠᱟᱱᱟ᱾ ᱢᱮᱱ ᱚᱯᱷ the series ᱢᱮᱱᱟᱜ ᱟᱠᱟᱫᱼᱟ 10,000 ᱴᱟᱠᱟ, ᱢᱮᱱ ᱚᱯᱷ the match ᱢᱮᱱᱟᱜ ᱟᱠᱟᱫᱼᱟ 3,000 ᱴᱟᱠᱟ, ᱵᱮᱥᱴ ᱰᱤᱯᱷᱮᱱᱰᱟᱨ ᱮ ᱧᱟᱢᱟ 2,000 ᱴᱟᱠᱟ, ᱵᱮᱥᱴ ᱜᱳᱞᱠᱤᱯᱟᱨ ᱮ ᱧᱟᱢᱟ 2,000 ᱴᱟᱠᱟ᱾ ᱟᱨ 9-9 ᱥᱟᱭᱤᱰ ᱢᱮᱪ ᱠᱟᱱᱟ, ᱰᱩᱨᱮᱥᱚᱱ 45 minutes, including 5 minutes drink break. ᱟᱨ ᱠᱚᱱᱴᱟᱠᱴ ᱱᱚᱢᱵᱚᱨ ᱦᱚᱸ ᱢᱮᱱᱟᱜ ᱟᱠᱟᱫᱼᱟ᱾ ᱱᱚᱣᱟ ᱠᱚᱱᱴᱟᱠᱴ ᱱᱚᱢᱵᱚᱨ ᱠᱚᱨᱮ ᱯᱮ ᱡᱳᱜᱟᱡᱳᱜᱽ ᱫᱟᱲᱮᱭᱟᱜᱼᱟ, ᱡᱟᱦᱟᱸ ᱛᱤᱱᱟᱹᱜ ᱜᱮ ᱱᱟᱜ ᱢᱮᱱᱟᱜ ᱵᱚᱱᱟ, ᱡᱟᱦᱟᱸ ᱪᱮ ᱯᱷᱩᱴᱵᱚᱞ ᱮᱱᱮᱡ ᱨᱩᱥᱤᱠᱟ ᱠᱚ ᱛᱟᱵᱚᱱ, ᱡᱟᱦᱟᱸ ᱠᱚ ᱡᱩᱫᱤ ᱮᱱᱴᱨᱤ ᱥᱟᱱᱟ ᱵᱚᱱᱟ, ᱡᱟᱦᱟᱸ ᱛᱤᱱᱟᱹᱜ ᱜᱮ ᱱᱟᱜ ᱢᱮᱱᱟᱜ ᱟᱠᱟᱫ ᱵᱚᱱᱟ ᱛᱟᱵᱚᱱ, ᱡᱟᱦᱟᱸ ᱪᱮ ᱯᱷᱩᱴᱵᱚᱞ ᱮᱱᱮᱡ ᱫᱩᱞᱟᱹᱲᱤᱭᱟᱹ ᱨᱩᱥᱤᱠᱟ ᱵᱚᱭᱦᱟ ᱠᱚ ᱛᱟᱵᱚᱱ, ᱮᱱᱠᱷᱟᱱ ᱫᱚ ᱱᱚᱣᱟ ᱡᱟᱦᱟᱸ ᱛᱤᱱᱟᱹᱜ ᱱᱟᱜ ᱱᱚᱰᱮ ᱠᱚᱱᱴᱟᱠᱴ ᱱᱚᱢᱵᱚᱨ ᱧᱮᱞᱚᱜ ᱠᱟᱱᱟ, ᱱᱚᱣᱟ ᱠᱚᱱᱴᱟᱠᱴ ᱱᱚᱢᱵᱚᱨ ᱨᱮ ᱱᱟᱜ ᱯᱮ ᱡᱳᱜᱟᱡᱳᱜᱽ ᱫᱟᱲᱮᱭᱟᱜᱼᱟ᱾ ᱥᱟᱶᱛᱮ ᱯᱷᱳᱱ ᱯᱮ ᱥᱩᱵᱤᱫᱷᱟ ᱦᱚᱸ ᱢᱮᱱᱟᱜ ᱟᱠᱟᱫᱼᱟ, ᱚᱱᱞᱟᱭᱤᱱ ᱛᱮᱦᱚᱸ ᱯᱮ ᱯᱮᱢᱮᱱᱴ ᱫᱟᱲᱮᱭᱟᱜᱼᱟ᱾ ᱛᱚ ᱱᱚᱜᱼᱚ ᱱᱚᱝᱠᱟ ᱡᱟᱦᱟᱸ ᱜᱮ ᱥᱟᱡᱟᱣ ᱥᱟᱯᱲᱟᱣ ᱟᱠᱟᱱᱟ ᱱᱚᱣᱟ 2026 ᱵᱟᱠᱷᱨᱟ, ᱡᱟᱦᱟᱸ ᱪᱮ ᱱᱚᱣᱟ ᱯᱷᱩᱴᱵᱚᱞ ᱮᱱᱮᱡ ᱵᱤᱫᱩ ᱪᱟᱸᱫᱟᱱ ᱢᱟᱨᱥᱟᱞ ᱠᱞᱟᱵᱽ ᱱᱟᱨᱟᱭᱚᱱᱯᱩᱨ ᱯᱟᱦᱴᱟ ᱥᱮᱫ ᱠᱷᱚᱱ ᱡᱟᱦᱟᱸ ᱪᱮ ᱱᱚᱣᱟ 2026 ᱵᱟᱠᱷᱨᱟ ᱡᱟᱦᱟᱸ ᱱᱚᱣᱟ ᱞᱟᱠᱷ ᱴᱟᱠᱟ ᱯᱷᱩᱴᱵᱚᱞ ᱴᱩᱨᱱᱟᱢᱮᱱᱴ ᱟᱹᱰᱤ ᱱᱟᱯᱟᱭ ᱜᱮ ᱱᱟᱜ ᱥᱤᱨᱯᱟᱹ ᱠᱚᱦᱚᱸ ᱫᱚᱦᱚ ᱟᱠᱟᱱᱟ᱾ ᱱᱚᱜᱼᱚ ᱱᱚᱝᱠᱟ ᱞᱟᱹᱭᱟᱫ ᱵᱚᱱ ᱜᱮᱭᱟᱹᱧ, ᱴᱤᱢ ᱠᱚᱦᱚᱸ 16ᱴᱤ ᱴᱤᱢ ᱱᱟᱜ ᱱᱤᱭᱟᱹ ᱫᱷᱟᱣ ᱫᱚ ᱱᱟᱜ ᱰᱤᱢᱟᱱᱰ ᱟᱠᱟᱱᱟ᱾ ᱟᱨ ᱯᱨᱟᱭᱤᱡᱽ ᱦᱚᱸ ᱚᱱᱮ ᱚᱱᱠᱟ ᱱᱟᱜ ᱢᱮᱱᱟᱜ ᱟᱠᱟᱫᱼᱟ, 3 ᱞᱟᱠᱷ ᱴᱟᱠᱟ, 2 ᱞᱟᱠᱷ ᱴᱟᱠᱟ, 1 ᱞᱟᱠᱷ, 1 ᱞᱟᱠᱷ, ᱱᱚᱜᱼᱚ ᱱᱚᱝᱠᱟ ᱱᱟᱜ ᱢᱮᱱᱟᱜ ᱟᱠᱟᱫᱼᱟ᱾ 16ᱴᱤ ᱴᱤᱢ ᱨᱮ ᱪᱟᱨᱴᱤ ᱯᱨᱟᱭᱤᱡᱽ ᱢᱮᱱᱟᱜ ᱟᱠᱟᱫᱼᱟ᱾ ᱟᱨ ᱮᱱᱴᱨᱤ ᱯᱷᱤ ᱢᱟ ᱞᱟᱹᱭᱟᱫ ᱵᱚᱱ ᱜᱮ 29,999 ᱴᱟᱠᱟ᱾ ᱛᱚ ᱱᱚᱜᱼᱚ ᱱᱚᱝᱠᱟ ᱟᱹᱰᱤ ᱱᱟᱯᱟᱭ ᱜᱮ ᱱᱟᱜ ᱥᱟᱡᱟᱣ ᱥᱟᱯᱲᱟᱣ ᱟᱠᱟᱱᱟ᱾ ᱛᱚ ᱡᱟᱦᱟᱸ ᱛᱤᱱᱟᱹᱜ ᱜᱮ ᱱᱟᱜ ᱫᱤᱥᱚᱢ ᱦᱚᱲ ᱠᱚ ᱧᱮᱞᱮᱫᱼᱟ ᱱᱟᱜ ᱯᱮ ᱛᱟᱵᱚᱱ, ᱱᱚᱣᱟ ᱵᱷᱤᱰᱤᱭᱳ ᱵᱟᱹᱲᱛᱤ ᱠᱷᱚᱱ ᱵᱟᱹᱲᱛᱤ ᱥᱮᱭᱟᱨ ᱛᱟᱵᱚᱱ ᱯᱮ᱾ ᱟᱨ ᱟᱹᱰᱤ ᱱᱟᱯᱟᱭ ᱜᱮ ᱱᱟᱜ ᱛᱟᱵᱚᱱ ᱱᱤᱭᱟᱹ ᱫᱷᱟᱣ ᱫᱚ ᱱᱟᱜ ᱡᱚᱜᱽ ᱡᱚᱢᱚᱠ ᱜᱮ ᱱᱟᱜ ᱦᱩᱭᱩᱜᱼᱟ, ᱪᱮᱫᱟᱜ ᱥᱮ ᱴᱷᱤᱠᱟᱹ ᱫᱟᱲᱮᱭᱟᱜ ᱠᱟᱱ ᱜᱮᱭᱟ ᱯᱮ ᱟᱹᱰᱤ ᱵᱟᱢᱯᱷᱟᱨ ᱜᱮ ᱯᱨᱟᱭᱤᱡᱽ ᱱᱟᱜ ᱫᱚᱦᱚ ᱟᱠᱟᱱᱟ, ᱡᱟᱦᱟᱸ ᱪᱮ ᱟᱵᱚ ᱱᱚᱣᱟ ᱢᱮᱱᱠᱷᱟᱱ ᱫᱚ ᱵᱚ ᱜᱟᱱᱚᱜᱼᱟ ᱡᱮ ᱟᱵᱚ ᱱᱚᱣᱟ ᱵᱟᱢᱚᱱ ᱜᱷᱟᱴᱤ ᱨᱮᱱᱟᱜ ᱢᱤᱫ ᱢᱟᱨᱟᱝ ᱯᱷᱩᱴᱵᱚᱞ ᱴᱩᱨᱱᱟᱢᱮᱱᱴ ᱠᱟᱱᱟ᱾ ᱱᱚᱣᱟ ᱥᱩᱨ ᱥᱩᱯᱩᱨ ᱠᱚᱨᱮ ᱫᱚ ᱱᱩᱱᱟᱹᱜ ᱢᱟᱨᱟᱝ ᱯᱷᱩᱴᱵᱚᱞ ᱴᱩᱨᱱᱟᱢᱮᱱᱴ ᱫᱚ ᱱᱤᱛᱚᱜ ᱫᱚ ᱱᱟᱜ ᱟᱹᱣᱨᱤ ᱠᱚ ᱫᱚᱦᱚᱭᱟ ᱱᱚᱝᱠᱟ ᱯᱨᱟᱭᱤᱡᱽ ᱫᱚ᱾ ᱛᱚ ᱱᱚᱰᱮ ᱜᱮ ᱱᱟᱜ ᱚᱱᱠᱟᱱᱟᱜ ᱫᱚᱦᱚᱜ ᱠᱟᱱᱟ ᱱᱤᱭᱟᱹ ᱫᱷᱟᱣ, ᱚᱱᱠᱟᱱᱟᱜ ᱯᱟᱞᱮᱱᱚᱜ ᱟᱹᱞᱤᱧᱟᱜ ᱵᱟᱰᱟᱭ ᱞᱮᱠᱟᱛᱮ᱾ ᱟᱨ ᱚᱱᱠᱟ ᱫᱚ ᱫᱚᱦᱚᱜ ᱠᱟᱱ ᱜᱮᱭᱟ, ᱡᱟᱦᱟᱸ ᱪᱮ ᱯᱤᱸᱰᱟᱹᱨ ᱜᱟᱹᱰᱭᱟᱹ ᱠᱚ ᱠᱤᱢᱵᱟ ᱵᱷᱚᱲᱟ ᱜᱟᱹᱰᱭᱟᱹ ᱠᱚ, ᱚᱱᱛᱮ ᱫᱚ ᱱᱟᱜ ᱫᱚᱦᱚᱜ ᱠᱟᱱ ᱜᱮᱭᱟ, ᱡᱟᱦᱟᱸ ᱪᱮ ᱚᱱᱟ ᱜᱷᱟᱹᱴᱤ ᱦᱟᱱᱟ ᱯᱟᱥᱴᱟ ᱠᱚᱫᱚ ᱱᱟᱜ ᱢᱮᱱᱟᱜ ᱟᱠᱟᱫ ᱜᱮᱭᱟ᱾ ᱛᱚ ᱜᱷᱟᱹᱴᱤ ᱪᱮᱛᱟᱱ ᱫᱚ ᱱᱟᱜ ᱱᱚᱰᱮ ᱜᱮ ᱱᱟᱜ ᱚᱱᱠᱟ 3 ᱞᱟᱠᱷ ᱠᱷᱚᱱ ᱫᱚ ᱱᱟᱜ ᱮᱛᱚᱦᱚᱵ ᱟᱠᱟᱱᱟ ᱯᱟᱞᱮᱱᱚᱜ ᱯᱨᱟᱭᱤᱡᱽ ᱠᱚ, ᱚᱱᱠᱟᱱᱟᱜ ᱟᱹᱞᱤᱧᱟᱜ ᱵᱟᱰᱟᱭ ᱞᱮᱠᱟᱛᱮ᱾ ᱛᱚ ᱱᱚᱜᱼᱚ ᱱᱚᱝᱠᱟ ᱞᱟᱹᱭ ᱥᱟᱰᱮ ᱟᱸᱡᱚᱢᱟᱫ ᱵᱚᱱᱟ ᱡᱟᱦᱟᱸ ᱪᱮ ᱱᱚᱣᱟ ᱛᱮᱦᱮᱧᱟᱜ ᱵᱷᱤᱰᱤᱭᱳ ᱨᱮ ᱱᱚᱣᱟ ᱟᱞᱮ ᱟᱹᱛᱩ ᱨᱮᱱᱟᱜ ᱡᱟᱦᱟᱸ ᱱᱚᱣᱟ ᱞᱟᱠᱷ ᱴᱟᱠᱟ ᱯᱷᱩᱴᱵᱚᱞ ᱴᱩᱨᱱᱟᱢᱮᱱᱴ ᱵᱟᱨᱥᱤᱧ ᱨᱮᱱᱟᱜ ᱢᱮᱱᱟᱜ ᱟᱠᱟᱫ ᱛᱟᱵᱚᱱ, 24 ᱯᱷᱮᱵᱽᱨᱩᱣᱟᱨᱤ ᱟᱨ 25 ᱯᱷᱮᱵᱽᱨᱩᱣᱟᱨᱤ 2026᱾ ᱟᱹᱰᱤ ᱱᱟᱯᱟᱭ ᱜᱮ ᱦᱮᱱᱟᱜ ᱛᱟᱵᱚᱱ᱾ ᱚᱱᱟ ᱥᱟᱶᱛᱮ ᱡᱟᱛᱨᱟ ᱚᱯᱮᱨᱟ ᱠᱚᱦᱚᱸ ᱛᱟᱦᱮᱱ ᱜᱮᱭᱟ ᱧᱤᱫᱟᱹ, ᱟᱨ ᱥᱟᱶᱛᱮ ᱚᱯᱮᱨᱟ, ᱥᱯᱳᱨᱴᱥ ᱠᱚᱦᱚᱸ ᱛᱟᱦᱮᱱ ᱜᱮᱭᱟ, ᱮᱱᱮᱡ ᱥᱮᱨᱮᱧ ᱠᱚᱦᱚᱸ ᱛᱟᱦᱮᱱ ᱜᱮᱭᱟ᱾ ᱟᱹᱰᱤ ᱱᱟᱯᱟᱭ ᱜᱮ ᱦᱮᱱᱟᱜ ᱛᱟᱵᱚᱱ ᱡᱟᱦᱟᱸ ᱪᱮ ᱯᱨᱳᱜᱨᱟᱢ ᱠᱚᱫᱚ ᱱᱟᱜ ᱥᱟᱡᱟᱣ ᱥᱟᱯᱲᱟᱣ ᱟᱠᱟᱱᱟ ᱱᱤᱭᱟᱹ ᱫᱷᱟᱣ ᱱᱚᱣᱟ 2026 ᱵᱟᱠᱷᱨᱟ ᱫᱚ᱾ ᱱᱤᱦᱟᱹᱛᱤ ᱡᱟᱦᱟᱸ ᱛᱤᱱᱟᱹᱜ ᱜᱮ ᱱᱟᱜ ᱢᱮᱱᱟᱜ ᱯᱮᱭᱟ ᱫᱤᱥᱚᱢ ᱯᱮᱲᱟ ᱠᱚ ᱟᱨ ᱵᱟᱝ ᱱᱟᱜ ᱧᱮᱧᱮᱞᱤᱭᱟᱹ ᱵᱚᱭᱦᱟ ᱠᱚ, ᱱᱤᱦᱟᱹᱛᱤ ᱱᱤᱦᱟᱹᱛ ᱱᱤᱭᱟᱹ ᱫᱷᱟᱣ ᱱᱚᱣᱟ 2026 ᱨᱮ ᱥᱮᱴᱮᱨᱚᱜ ᱢᱟ ᱟᱞᱮ ᱟᱹᱛᱩ ᱡᱟᱦᱟᱸ ᱪᱮ ᱱᱟᱨᱟᱭᱚᱱᱯᱩᱨ ᱵᱟᱦᱟ ᱯᱟᱛᱟ ᱤᱫᱤ ᱠᱟᱛᱮ ᱡᱟᱦᱟᱸ ᱱᱚᱣᱟ ᱯᱨᱳᱜᱨᱟᱢ ᱠᱚ ᱱᱟᱜ ᱞᱮ ᱦᱩᱭ ᱦᱚᱪᱚᱭᱮᱫᱼᱟ ᱱᱤᱭᱟᱹ ᱫᱷᱟᱣ ᱱᱚᱣᱟ 2026 ᱨᱮ ᱡᱟᱠ ᱡᱚᱢᱚᱠ ᱜᱮ ᱱᱟᱜ ᱦᱩᱭ ᱥᱟᱹᱛᱚᱜᱼᱟ᱾ ᱟᱨ ᱡᱚᱛᱚ ᱠᱚᱛᱮ ᱜᱮ ᱱᱟᱜ ᱵᱚ ᱧᱮᱞ ᱥᱟᱢ ᱜᱮᱭᱟ ᱡᱮ ᱚᱠᱟ ᱞᱮᱠᱟ ᱱᱤᱭᱟᱹ ᱫᱷᱟᱣ ᱦᱩᱭᱩᱜ ᱠᱟᱱᱟ ᱟᱨ ᱵᱟᱝ ᱱᱟᱜ ᱱᱚᱣᱟ ᱯᱨᱳᱜᱨᱟᱢ ᱠᱚ ᱱᱟᱜ ᱞᱮ ᱥᱟᱡᱟᱣ ᱥᱟᱯᱲᱟᱣ ᱟᱠᱟᱫᱼᱟ᱾ ᱛᱚ ᱴᱷᱤᱠ ᱜᱮᱭᱟ, ᱵᱷᱤᱰᱤᱭᱳ ᱠᱚ ᱱᱟᱜ ᱯᱮ ᱠᱩᱥᱤᱭᱟᱫᱟ ᱠᱷᱟᱱ ᱞᱟᱭᱤᱠ ᱥᱮᱭᱟᱨ ᱯᱮ, ᱪᱮᱱᱮᱞ ᱨᱮᱯᱮ ᱱᱟᱣᱟ ᱜᱮ ᱠᱷᱟᱱ ᱫᱚ ᱱᱤᱦᱟᱹᱛᱤ ᱟᱵᱚᱣᱟᱜ ᱪᱮᱱᱮᱞ ᱥᱟᱵᱥᱠᱨᱟᱭᱤᱵ ᱯᱮ ᱟᱨ ᱦᱟᱭᱤᱯ ᱛᱟᱵᱚᱱ ᱯᱮ᱾ ᱛᱚ ᱴᱷᱤᱠ ᱜᱮᱭᱟ, ᱱᱚᱣᱟ ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ᱾ ᱛᱚ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱢᱩᱪᱟᱹᱫ ᱨᱮ ᱥᱟᱹᱜᱩᱱ ᱡᱚᱦᱟᱨ᱾